ᱟᱭᱢᱟ ᱫᱚᱢᱮᱢ ᱡᱤᱛᱟᱹᱣ ᱪᱟᱞᱟᱣᱮᱱ ᱛᱟᱵᱚᱱᱟ, JM ᱠᱷᱚᱱ ᱥᱮ ᱱᱚᱰᱮ ᱠᱷᱚᱱ ᱦᱚᱸᱞᱮ ᱠᱩᱞ ᱠᱮᱫ ᱢᱮᱭᱟ᱾ ᱢᱮᱱᱠᱷᱟᱱ ᱡᱤᱛᱟᱹᱣ ᱪᱟᱞᱟᱣ ᱵᱟᱫᱽ ᱨᱮ ᱛᱷᱚᱲᱟ ᱵᱟᱯᱮ ᱵᱮᱸᱜᱮᱫ ᱟᱞᱮᱭᱟ ᱟᱯᱮ᱾ ᱵᱟᱹᱧ ᱫᱤᱥᱟᱹᱭᱮᱫᱟ ᱡᱮ ᱟᱢ ᱪᱮᱫᱟᱜ ᱵᱟᱢ ᱫᱤᱥᱟᱹᱭᱮᱫᱟ? ᱛᱤᱦᱤᱧ ᱱᱩᱭ ᱟᱢ ᱥᱟᱢᱱᱮ ᱨᱮ ᱢᱮᱱᱟᱭᱟ ᱱᱩᱭ, ᱟᱨ ᱯᱟᱛᱱᱟ ᱰᱟᱝᱞᱟ ᱰᱟᱠ ᱵᱟᱝᱞᱟ ᱨᱮ ᱪᱮᱫ ᱢᱮᱛᱟᱜ ᱞᱤᱧ ᱛᱟᱦᱮᱸᱫ ᱟᱹᱞᱤᱧ? ᱱᱩᱭ ᱢᱮᱱᱟᱭ ᱜᱮᱭᱟ ᱱᱩᱭ ᱟᱢ ᱥᱟᱢᱱᱮ ᱨᱮ ᱱᱩᱭ᱾ ᱚᱠᱚ ᱵᱟᱲᱟᱭ ᱛᱮ᱾ ᱪᱮᱫᱟᱜ ᱵᱟᱢ ᱫᱤᱥᱟᱹᱭᱟ? ᱢᱟ ᱠᱩᱞᱤᱭᱮᱢ ᱯᱟᱹᱦᱤᱞ ᱩᱱᱤ ᱟᱢ ᱯᱷᱮᱰ ᱨᱮ᱾ ᱠᱩᱞᱤ ᱞᱮᱢ ᱯᱟᱹᱦᱤᱞ᱾ ᱟᱨ ᱪᱮᱫ ᱛᱮᱢ ᱵᱟᱝ, ᱠᱷᱟᱹᱞᱤᱢ ᱵᱤᱫᱟᱹ ᱠᱟᱜ ᱞᱤᱧᱟ ᱮᱱᱰ ᱟᱨ ᱞᱟᱣᱲᱟ ᱛᱮ᱾ ᱜᱟᱞᱢᱟᱨᱟᱣ ᱠᱤᱫᱟᱹᱧ, ᱤᱱᱟᱹ ᱵᱟᱫ ᱨᱮ ᱦᱮᱸ᱾ ᱡᱚᱛᱚ ᱦᱚᱲᱟᱜ ᱤᱧ ᱟᱸᱡᱚᱢᱟ᱾ ᱟᱵᱮᱱ ᱛᱚ ᱟᱨᱚ ᱮᱴᱟᱜ ᱦᱚᱲ ᱥᱚᱸᱜᱮ ᱧᱮᱞ ᱢᱮ᱾ ᱵᱟᱝ, ᱟᱨ ᱱᱚᱝᱠᱟ ᱟᱹᱞᱤᱧ ᱞᱤᱧ ᱪᱟᱞᱟᱣ ᱞᱮᱱᱟ, ᱢᱤᱫ ᱫᱚᱢ ᱪᱤᱴᱷᱤ ᱞᱤᱧ ᱮᱢᱟᱫ ᱢᱮᱭᱟ, ᱱᱩᱭ ᱛᱟᱹᱞᱤᱧ ᱜᱮ ᱮᱢᱟᱫ ᱢᱮᱭᱟ ᱞᱤᱧ, ᱥᱟᱵ ᱠᱮᱫᱟᱢ ᱞᱮᱸᱜᱟ ᱛᱤ ᱛᱮᱢ ᱵᱷᱚᱨᱟᱣ ᱠᱮᱫᱟ᱾ ᱟᱫᱚ ᱤᱧ ᱢᱮᱱ ᱠᱮᱫ, ᱫᱮᱞᱟ ᱟᱪᱪᱷᱟ ᱫᱟᱫᱟ, ᱢᱤᱫ ᱫᱚᱢ ᱞᱟᱝ ᱠᱩᱞᱤ ᱵᱩᱡᱷᱟᱹᱣ ᱮᱭᱟ᱾ ᱟᱫᱚ ᱞᱤᱧ ᱯᱟᱸᱡᱟ ᱤᱫᱤ ᱠᱮᱫ ᱢᱮᱭᱟ, ᱮᱫᱟ, ᱛᱚᱵᱮ ᱪᱮᱫ ᱞᱮᱠᱟᱢ ᱦᱤᱲᱤᱧ ᱫᱟ ᱥᱮ ᱪᱮᱫ? ᱩᱱᱤ ᱢᱮᱱᱟᱭ ᱜᱮᱭᱟ ᱥᱟᱢᱱᱮ ᱨᱮ᱾ ᱤ ᱡᱟ ᱴᱚᱭᱟ ᱵᱩᱭᱟᱹ ᱜᱷᱟᱱᱮ ᱜᱷᱟᱱᱮ ᱱᱚᱣᱟ ᱵᱮᱱ ᱠᱩᱞᱤᱧᱟ, ᱚᱱᱠᱟᱱ ᱠᱟᱛᱷᱟᱢ ᱢᱮᱛᱟᱜ ᱞᱤᱧᱟ ᱟᱢ᱾ ᱟᱨᱦᱚᱸ ᱢᱤᱫᱴᱮᱱ ᱞᱮᱸᱡᱮᱨ ᱢᱟᱪᱷᱟ ᱟᱭᱳ ᱦᱚᱲᱮᱢ ᱧᱟᱢ ᱠᱮᱫᱮᱭᱟ, ᱚᱱᱛᱮ ᱫᱚ ᱟᱹᱰᱤ ᱢᱚᱡᱽ ᱵᱮᱱ ᱜᱟᱞᱢᱟᱨᱟᱣ ᱤᱫᱤ ᱠᱮᱫᱟ, ᱟᱹᱞᱤᱧ ᱫᱚᱵᱮᱱ ᱵᱟᱹᱜᱤ ᱟᱲᱟᱜ ᱠᱮᱫᱟ᱾ ᱱᱚᱜᱼᱚ ᱱᱚᱣᱟ ᱠᱚ ᱱᱮᱛᱟᱣᱟᱜ ᱪᱚᱞᱚᱱ ᱫᱚ ᱵᱟᱹᱲᱤᱡ ᱜᱮᱛᱟ ᱯᱮᱭᱟ᱾ ᱟᱪᱪᱷᱟ, ᱩᱱᱟᱹᱜ ᱤᱧᱟᱹᱜ ᱪᱚᱞᱚᱱ ᱵᱟᱹᱲᱤᱡ ᱛᱟᱦᱮᱱ ᱠᱷᱟᱡ ᱵᱟᱹᱵᱩ ᱠᱚᱲᱟ, ᱩᱱᱟᱹᱜ ᱫᱤᱱ ᱫᱚ ᱵᱟᱯᱮ ᱠᱩᱥᱤᱭᱟᱹᱧ ᱠᱮᱭᱟ᱾ ᱠᱩᱥᱤ ᱢᱟᱱᱮ ᱠᱩᱥᱤ ᱪᱩᱠᱟᱹᱣ ᱠᱟᱜ ᱢᱮ ᱛᱟᱦᱮᱸ, ᱟᱨ ᱛᱤᱱᱟᱹᱜ ᱫᱚᱢᱮᱢ ᱦᱤᱡᱩᱜ ᱠᱟᱱ ᱛᱟᱦᱮᱸ, ᱛᱤᱱᱟᱹᱜ ᱢᱚᱡᱽ ᱫᱩᱲᱩᱵ ᱛᱤᱸᱜᱩ ᱞᱮ ᱢᱮᱛᱟᱢ ᱠᱟᱱᱟ᱾ ᱜᱤᱨᱤᱭᱮᱱ ᱠᱚ ᱛᱟᱦᱮᱱᱟᱹᱧ ᱦᱚᱲ ᱚᱠᱛᱮ ᱨᱮ᱾ ᱢᱮᱱᱠᱷᱟᱱ ᱱᱚᱜᱼᱚ ᱱᱚᱝᱠᱟ ᱯᱮ ᱢᱮᱛᱟ ᱞᱮᱭᱟ, ᱥᱮᱥ ᱨᱮ ᱵᱤᱫᱟᱹ ᱫᱚ ᱮᱸᱰ ᱞᱟᱣᱲᱟ ᱠᱟᱛᱮ, ᱟᱨ ᱦᱤᱡᱩᱜ ᱟᱯᱮ ᱵᱟᱹᱵᱩ ᱠᱟᱛᱮ ᱯᱮ ᱵᱚᱞᱚᱜᱼᱟ, ᱢᱟᱹᱭ ᱠᱟᱛᱮ ᱯᱮ ᱵᱚᱞᱚᱜᱼᱟ᱾